ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱢᱤᱫᱴᱟᱝ, ᱢᱮᱱᱫᱚ ᱢᱟᱱᱮ ᱜᱟᱹᱰᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱜᱟᱹᱰᱤ ᱪᱟᱹᱞᱩ ᱵᱟᱠᱷᱨᱟ ᱢᱤᱫ ᱱᱟᱣᱟ ᱰᱨᱟᱭᱵᱷᱟᱨ ᱟᱹᱜᱩ ᱦᱩᱭ ᱟᱠᱟᱱᱟ᱾ ᱦᱳᱭ᱾ ᱱᱟᱣᱟ ᱰᱨᱟᱭᱵᱷᱟᱨ, ᱟᱨ ᱩᱱᱤ ᱱᱟᱣᱟ ᱰᱨᱟᱭᱵᱷᱟᱨ ᱫᱚ ᱞᱮᱰᱤᱡ ᱰᱨᱟᱭᱵᱷᱟᱨ ᱠᱚ ᱢᱮᱛᱟᱭ ᱠᱟᱱᱟ᱾ ᱢᱮᱱᱫᱟ ᱤᱧ ᱜᱮ, ᱤᱧ ᱜᱮ᱾ ᱦᱳᱭ, ᱦᱳᱭ, ᱦᱳᱭ᱾ ᱱᱩᱭ ᱦᱟᱸᱜ ᱛᱮᱦᱮᱧ ᱞᱟᱜᱟᱭ ᱛᱟᱵᱚᱱᱟᱭ ᱜᱟᱹᱰᱤ, ᱢᱮᱱᱫᱚ ᱯᱟᱹᱪᱷᱞᱟᱹ ᱯᱟᱹᱪᱷᱞᱟᱹ ᱛᱮᱫᱚ ᱵᱟᱭ ᱞᱟᱜᱟᱭᱟ, ᱪᱮ ᱢᱟᱲᱟᱝ ᱢᱟᱲᱟᱝ ᱛᱮᱦᱚᱸ ᱵᱟᱭ ᱞᱟᱜᱟᱭᱟ᱾ ᱦᱳᱭ᱾ ᱫᱩᱲᱩᱵ ᱠᱟᱛᱮ ᱪᱟᱹᱞᱩᱭᱟᱭ, ᱪᱟᱹᱞᱩᱭᱟᱭ, ᱵᱟᱥᱮ? ᱦᱳᱭ᱾ ᱠᱷᱟᱹᱞᱤ ᱪᱟᱹᱞᱩ᱾ ᱦᱮᱱᱰᱮᱞ ᱤᱧ ᱦᱟᱱᱛᱮ ᱱᱟᱛᱮ ᱦᱮᱱᱰᱮᱞ ᱦᱟᱸᱜ ᱟᱹᱪᱩᱨᱟᱭ, ᱜᱤᱭᱟᱨ ᱠᱚᱭ ᱯᱚᱠᱟᱣ ᱧᱚᱜᱟᱭ᱾ ᱱᱩᱭ ᱫᱚ ᱦᱟᱸᱜ ᱱᱟᱣᱟ ᱰᱨᱟᱭᱵᱷᱟᱨ ᱠᱟᱱᱟᱭ᱾ ᱛᱚ ᱫᱤᱱ ᱠᱟᱞᱚᱢ ᱢᱤᱫ ᱵᱷᱤᱰᱤᱭᱳ ᱞᱤᱧ ᱟᱲᱟᱜ ᱞᱮᱜᱼᱟ ᱵᱟᱭᱤᱠ ᱪᱟᱹᱞᱩ ᱨᱮᱱᱟᱜ, ᱦᱳᱭ᱾ ᱥᱮ ᱵᱟᱝᱟ? ᱵᱟᱭᱤᱠ ᱦᱟᱸᱜ ᱱᱩᱭ ᱪᱟᱹᱞᱩᱧ ᱪᱮᱫ ᱟᱫᱮᱭᱟ ᱠᱟᱹᱴᱤᱡ᱾ ᱟᱫᱚ ᱵᱟᱭᱤᱠ ᱚᱠᱟ ᱞᱮᱠᱟ, ᱮᱠᱥᱮᱞᱮᱴᱚᱨ ᱚᱠᱟ ᱠᱚ ᱢᱮᱛᱟᱜᱼᱟ, ᱠᱞᱚᱪ ᱚᱠᱟ ᱠᱚ ᱢᱮᱛᱟᱜᱼᱟ, ᱜᱤᱭᱟᱨ ᱚᱠᱟ ᱠᱚ ᱢᱮᱛᱟᱜᱼᱟ, ᱚᱱᱟ ᱢᱟ ᱡᱟᱸᱜᱟ ᱨᱮ, ᱡᱟᱸᱜᱟ ᱨᱮ ᱡᱷᱚᱛᱚ ᱥᱤᱥᱴᱮᱢ᱾ ᱦᱳᱭ, ᱡᱷᱚᱛᱚ᱾ ᱵᱨᱮᱠ ᱡᱟᱸᱜᱟ ᱨᱮ, ᱜᱤᱭᱟᱨ ᱡᱟᱸᱜᱟ ᱨᱮ, ᱱᱚᱣᱟ ᱠᱞᱚᱪ ᱞᱮᱸᱜᱟ ᱛᱤ ᱨᱮ, ᱡᱚᱡᱚᱢ ᱛᱤ ᱨᱮ ᱮᱠᱥᱮᱞᱮᱴᱚᱨ᱾ ᱱᱤᱛᱚᱜ ᱫᱚ ᱟᱫᱚ ᱛᱤ ᱫᱚ ᱵᱟᱹᱱᱩᱜᱼᱟ, ᱟᱫᱚ ᱡᱷᱚᱛᱚ ᱡᱟᱸᱜᱟ᱾ ᱦᱳᱭ᱾ ᱢᱟᱱᱮ ᱵᱨᱮᱠ ᱦᱚᱸ ᱡᱟᱸᱜᱟ, ᱮᱠᱥᱮᱞᱮᱴᱚᱨ ᱦᱚᱸ ᱡᱟᱸᱜᱟ, ᱟᱨ ᱠᱞᱚᱪ ᱦᱚᱸ ᱡᱟᱸᱜᱟ᱾ ᱡᱟᱸᱜᱟ᱾ ᱚᱱᱟ ᱠᱷᱟᱹᱛᱤᱨ ᱱᱤᱛᱟᱜ ᱪᱟᱹᱞᱩ ᱫᱚ ᱦᱟᱸᱜ ᱠᱟᱹᱴᱤᱡ ᱠᱚᱴᱷᱤᱱ ᱧᱚᱜᱚᱜ ᱜᱮᱭᱟ ᱵᱟᱭᱤᱠ ᱠᱷᱚᱱ ᱫᱚ᱾ ᱦᱳᱭ᱾ ᱵᱟᱭᱤᱠ ᱫᱚ ᱪᱮᱛᱟᱱ ᱨᱮ ᱫᱩᱲᱩᱵ ᱠᱟᱱ ᱛᱟᱦᱮᱸᱜᱼᱟ, ᱥᱟᱢᱱᱟ ᱨᱮ ᱧᱮᱞᱮᱫ ᱛᱟᱦᱮᱸᱜᱼᱟ ᱚᱠᱟᱨᱮ ᱫᱷᱤᱨᱤ ᱪᱮᱫ ᱦᱮᱱᱟᱜᱼᱟ᱾ ᱦᱳᱭ᱾ ᱢᱮᱱᱠᱷᱟᱱ ᱠᱟᱨ ᱫᱚ ᱦᱟᱸᱜ ᱯᱚᱴᱚᱢ ᱮᱥᱮᱫ ᱜᱟᱹᱰᱤ᱾ ᱯᱩᱨᱟᱹ ᱯᱚᱴᱚᱢ ᱚᱸᱰᱮ ᱫᱚ ᱮᱥᱮᱫ᱾ ᱵᱷᱤᱛᱤᱨ ᱠᱷᱚᱡ ᱜᱮ ᱡᱟᱦᱟᱸᱢ ᱧᱮᱞ ᱧᱟᱢᱟ, ᱪᱟᱠᱟ ᱫᱚ ᱦᱟᱸᱜ ᱵᱟᱝ ᱧᱮᱞᱚᱜᱼᱟ᱾ ᱵᱟᱝᱟ᱾ ᱪᱟᱠᱟ ᱚᱠᱟᱨᱮ ᱢᱮᱱᱟᱜᱼᱟ, ᱚᱠᱟᱨᱮ ᱚᱠᱚᱭ ᱫᱷᱚᱠᱟᱭ ᱪᱤᱠᱟᱹᱭᱟ, ᱚᱱᱟ ᱪᱮᱫ ᱚᱱᱟ ᱫᱚ ᱵᱟᱢ ᱴᱷᱤᱠᱟᱹ ᱫᱟᱲᱮᱭᱟᱜᱼᱟ, ᱚᱱᱟ ᱫᱚ ᱦᱟᱸᱜ ᱪᱟᱹᱞᱩ ᱚᱱᱩᱢᱟᱱ ᱛᱮᱜᱮ ᱦᱟᱸᱜ ᱮᱢ ᱴᱷᱤᱠᱟᱹ ᱫᱟᱲᱮᱭᱟᱜᱼᱟ᱾ ᱦᱳᱭ᱾ ᱠᱟᱛᱷᱟ ᱫᱚ ᱦᱩᱭᱩᱜ ᱠᱟᱱᱟ, ᱚᱱᱟ ᱢᱟᱲᱟᱝ ᱦᱟᱸᱜ ᱠᱤᱪᱷᱤ ᱜᱟᱱ ᱥᱤᱥᱴᱮᱢ ᱦᱟᱸᱜ ᱴᱨᱮᱱᱤᱝ ᱤᱧ ᱞᱟᱹᱭᱟᱭᱟ, ᱤᱱᱟᱹ ᱛᱟᱭᱚᱢ ᱦᱟᱸᱜ ᱱᱩᱭ ᱜᱟᱹᱰᱤᱧ ᱪᱟᱹᱞᱩ ᱦᱚᱪᱚᱭᱟ᱾ ᱦᱳᱭ᱾ ᱪᱮᱫᱟᱜ ᱥᱮ ᱚᱲᱟᱜ ᱨᱮ ᱜᱟᱹᱰᱤ ᱢᱮᱱᱟᱜ ᱢᱟᱱᱮ ᱠᱟᱹᱴᱤᱡ ᱡᱩᱫᱤ ᱴᱷᱤᱠᱟᱹ ᱧᱚᱜ ᱠᱟᱜᱼᱟᱭ, ᱤᱱᱟᱹ ᱢᱟ ᱟᱯᱟᱛᱚ ᱱᱟᱥᱮ ᱱᱟᱥᱮ ᱡᱤᱱᱤᱥ ᱢᱟ ᱵᱟᱲᱟᱭ ᱠᱟᱜ ᱞᱟᱹᱠᱛᱤ, ᱥᱮ ᱵᱟᱝ? ᱦᱳᱭ᱾ ᱴᱷᱤᱠ ᱜᱮᱭᱟ ᱛᱚᱵᱮ, ᱫᱮᱞᱟ ᱛᱚᱵᱮ ᱠᱟᱹᱴᱤᱡ ᱤᱧ ᱴᱨᱮᱱᱤᱝ ᱤᱧ ᱥᱴᱟᱨᱴ ᱧᱚᱜ ᱞᱮᱜᱮ᱾ ᱦᱳᱭ᱾ ᱛᱚ ᱱᱤᱛᱚᱜ ᱫᱚ ᱦᱟᱸᱜ ᱰᱨᱟᱭᱵᱷᱟᱨ ᱛᱤᱠᱤᱱ ᱯᱩᱨᱟᱹ ᱥᱤᱴ ᱨᱮᱠᱤᱱ ᱫᱩᱲᱩᱵ ᱮᱱᱟ᱾ ᱟᱪᱪᱷᱟ, ᱦᱮᱸ, ᱥᱤᱴ ᱨᱮ ᱫᱩᱲᱩᱵ ᱦᱩᱭᱱᱟ᱾ ᱦᱮᱸ, ᱟᱹᱰᱤ ᱞᱩᱵᱩᱥ ᱜᱮ ᱵᱩᱡᱷᱟᱹᱜ ᱠᱟᱱᱟ, ᱟᱹᱰᱤ ᱵᱮᱥ᱾ ᱟᱹᱰᱤ ᱞᱩᱵᱩᱥ ᱵᱩᱡᱷᱟᱹᱜ ᱠᱟᱱᱟ᱾ ᱦᱮᱱᱰᱮᱞ ᱵᱤᱱ ᱥᱟᱵ ᱠᱮᱜᱼᱟ? ᱟᱪᱪᱷᱟ, ᱦᱮᱱᱰᱮᱞ ᱵᱤᱱ ᱥᱟᱵ ᱠᱮᱜᱼᱟ᱾ ᱯᱩᱭᱞᱩ ᱠᱟᱹᱢᱤ, ᱦᱮᱸ, ᱯᱩᱭᱞᱩ ᱠᱟᱹᱢᱤ ᱫᱚ ᱦᱟᱸᱜ ᱠᱟᱹᱴᱤᱡ ᱜᱤᱭᱟᱨ ᱠᱚ ᱪᱮᱠ ᱵᱟᱲᱟ ᱦᱩᱭᱩᱜᱼᱟ᱾ ᱜᱤᱭᱟᱨ ᱠᱚ ᱱᱤᱭᱩᱴᱨᱟᱞ ᱨᱮ ᱦᱮᱱᱟᱜᱼᱟ ᱥᱮ ᱯᱷᱟᱥᱴ, ᱥᱮᱠᱮᱱᱰ, ᱛᱷᱟᱨᱰ ᱜᱤᱭᱟᱨ ᱨᱮ ᱦᱮᱱᱟᱜᱼᱟ? ᱦᱳᱭ, ᱦᱳᱭ, ᱦᱳᱭ᱾ ᱚᱱᱟ ᱫᱚ ᱜᱤᱭᱟᱨ, ᱦᱮᱸ᱾ ᱠᱟᱹᱴᱤᱡ ᱪᱮᱠ ᱵᱟᱲᱟᱭ ᱵᱤᱱ᱾ ᱠᱞᱚᱪ ᱞᱮᱵᱮᱫ ᱠᱟᱛᱮᱫ ᱵᱤᱱ ᱪᱮᱠᱟ, ᱦᱮᱸ᱾ ᱟᱪᱪᱷᱟ᱾ ᱚᱱᱟ ᱫᱚ ᱦᱟᱸᱜ ᱠᱞᱚᱪ ᱫᱚ ᱦᱟᱸᱜ ᱱᱟᱰᱮ ᱦᱮᱱᱟᱜᱼᱟ, ᱚᱱᱟ ᱠᱟᱹᱴᱤᱡ ᱤᱧ ᱫᱮᱠᱷᱟᱣ ᱟᱵᱤᱱ ᱠᱟᱱᱟ᱾ ᱱᱚᱜᱼᱚᱭ ᱱᱚᱣᱟ, ᱱᱚᱜᱼᱚᱭ ᱱᱚᱣᱟ, ᱱᱚᱜᱼᱚᱭ ᱡᱮ ᱡᱟᱸᱜᱟ ᱞᱟᱛᱟᱨ ᱨᱮ ᱵᱟᱝᱟ? ᱚᱠᱟ ᱱᱚᱣᱟ? ᱠᱞᱚᱪ ᱫᱚ ᱦᱟᱱᱟ ᱯᱟᱥᱴᱟ᱾ ᱱᱚᱣᱟ? ᱦᱳᱭ, ᱚᱱᱟ ᱫᱚ ᱠᱞᱚᱪ ᱠᱚ ᱢᱮᱛᱟᱜ ᱠᱟᱱᱟ, ᱦᱮᱸ᱾ ᱱᱚᱣᱟ ᱠᱚ ᱞᱮᱵᱮᱫᱟ? ᱦᱳᱭ, ᱚᱱᱟ ᱫᱚ ᱦᱟᱸᱜ ᱞᱮᱵᱮᱫᱟᱠᱚ, ᱦᱮᱸ᱾ ᱟᱪᱪᱷᱟ, ᱚᱱᱟ ᱞᱮᱵᱮᱫ ᱠᱷᱟᱱ ᱫᱚ ᱰᱤᱥᱠ ᱮᱱᱜᱮᱡᱚᱜᱼᱟ ᱜᱤᱭᱟᱨ, ᱦᱮᱸ ᱵᱟᱝ? ᱟᱪᱪᱷᱟ᱾ ᱜᱤᱭᱟᱨ ᱢᱟᱱᱮ ᱰᱤᱥᱠ ᱮᱱᱜᱮᱡᱚᱜᱼᱟ, ᱚᱱᱟ ᱢᱤᱢᱤᱫᱴᱟᱝ ᱛᱤᱧ ᱞᱟᱹᱭᱮᱜᱼᱟ, ᱦᱮᱸ᱾ ᱚᱱᱟ ᱫᱚ ᱠᱞᱚᱪ ᱠᱟᱱᱟ, ᱛᱟᱞᱟ ᱨᱮᱱᱟᱜ ᱫᱚ ᱵᱨᱮᱠ ᱠᱟᱱᱟ᱾ ᱢᱟᱥᱮ ᱞᱟᱹᱭ ᱵᱮᱱ ᱵᱤᱰᱟᱹᱣ᱾ ᱵᱨᱮᱠ, ᱵᱨᱮᱠ, ᱡᱚᱡᱚᱢ ᱡᱟᱸᱜᱟ ᱛᱮ᱾ ᱡᱚᱡᱚᱢ᱾ ᱡᱚᱡᱚᱢᱟᱜ ᱛᱮ, ᱚᱱᱟ ᱫᱚ ᱵᱨᱮᱠ, ᱦᱮᱸ᱾ ᱵᱨᱮᱠ, ᱦᱮᱸ, ᱞᱮᱵᱮᱫ ᱵᱤᱱ, ᱯᱩᱨᱟᱹ ᱞᱮᱵᱮᱫ᱾ ᱦᱩᱭᱱᱟ? ᱟᱨ ᱱᱚᱣᱟ ᱫᱚ ᱦᱟᱸᱜ ᱮᱠᱥᱮᱞᱮᱴᱚᱨ ᱠᱟᱱᱟ᱾ ᱟᱪᱪᱷᱟ᱾ ᱱᱚᱜᱼᱚᱭ, ᱢᱟᱥᱮ ᱞᱮᱵᱮᱫ ᱵᱤᱰᱟᱹᱣ ᱵᱤᱱ᱾ ᱱᱚᱣᱟ, ᱱᱚᱣᱟ᱾ ᱦᱚᱸ, ᱱᱚᱣᱟ ᱫᱚ ᱮᱠᱥᱮᱞᱮᱴᱚᱨ, ᱦᱮᱸ᱾ ᱵᱟᱭ ᱫᱟᱹᱲᱟ? ᱵᱟᱝᱟ, ᱵᱟᱭ ᱫᱟᱹᱲᱟ, ᱵᱟᱝ ᱥᱴᱟᱨᱴᱤᱝᱟ᱾ ᱜᱷᱟᱸᱭ ᱜᱷᱟᱸᱭ ᱥᱟᱰᱮᱭᱟ, ᱦᱮᱸ? ᱟᱪᱪᱷᱟ᱾ ᱟᱪᱪᱷᱟ, ᱛᱚᱵᱮ ᱵᱟᱲᱟᱭᱮᱱᱟ? ᱱᱚᱣᱟ ᱫᱚᱠᱚ ᱢᱮᱛᱟᱜ ᱠᱟᱱᱟ ᱮᱠᱥᱮᱞᱮᱴᱚᱨ᱾ ᱦᱳᱭ, ABC ᱠᱚ ᱢᱮᱛᱟᱜᱼᱟ, ᱦᱮᱸ? ᱩᱭᱦᱟᱹᱨ ᱫᱚᱦᱚ ᱵᱟᱠᱷᱨᱟ ABC᱾ A ᱨᱮᱫᱚ ᱮᱠᱥᱮᱞᱮᱴᱚᱨ, B ᱨᱮᱫᱚ ᱵᱨᱮᱠ, C ᱨᱮᱫᱚ ᱠᱞᱚᱪ, ᱦᱮᱸ ᱵᱟᱝ? ᱦᱩᱭᱱᱟ? ᱛᱚ ᱱᱤᱛᱚᱜ ᱫᱚ ᱦᱟᱸᱜ ᱡᱟᱸᱜᱟ ᱫᱚ ᱠᱞᱚᱪ ᱟᱨ ᱵᱨᱮᱠ ᱪᱮᱛᱟᱱ ᱨᱮ ᱛᱟᱦᱮᱱᱟ, ᱢᱟᱥᱮ? ᱦᱮᱸ, ᱵᱨᱮᱠ ᱟᱨ ᱠᱞᱚᱪ ᱪᱮᱛᱟᱱ ᱨᱮ, ᱦᱩᱭᱱᱟ? ᱟᱪᱪᱷᱟ, ᱠᱞᱚᱪ ᱞᱮᱵᱮᱫ ᱠᱟᱛᱮᱫ ᱱᱤᱛᱚᱜ ᱜᱤᱭᱟᱨ ᱵᱤᱱ ᱪᱮᱠᱟ? ᱠᱞᱚᱪ ᱞᱮᱵᱮᱫ ᱵᱤᱱ, ᱜᱤᱭᱟᱨ ᱦᱟᱱᱛᱮ ᱱᱟᱛᱮ ᱵᱤᱱ, ᱦᱟᱱᱛᱮ ᱱᱟᱛᱮ ᱵᱤᱱ, ᱢᱟᱥᱮ? ᱦᱳᱭ, ᱱᱚᱣᱟ ᱫᱚ ᱱᱤᱭᱩᱴᱨᱟᱞ ᱦᱟᱸᱜ, ᱱᱚᱣᱟ ᱫᱚ ᱱᱤᱭᱩᱴᱨᱟᱞ ᱨᱮ ᱦᱮᱱᱟᱜᱼᱟ, ᱦᱮᱸ? ᱟᱪᱪᱷᱟ᱾ ᱟᱪᱪᱷᱟ, ᱱᱤᱭᱩᱴᱨᱟᱞ ᱠᱷᱚᱱ ᱱᱤᱛᱚᱜ 1 ᱱᱚᱢᱵᱚᱨ ᱜᱤᱭᱟᱨ ᱛᱮᱵᱚᱱ ᱪᱟᱞᱟᱜᱼᱟ᱾ 1 ᱱᱚᱢᱵᱚᱨ ᱫᱚ ᱦᱟᱸᱜ ᱦᱟᱱᱛᱮ ᱞᱮᱸᱜᱟ ᱥᱮᱫ ᱪᱟᱞᱟᱣ ᱠᱟᱛᱮ ᱪᱮᱛᱟᱱ ᱥᱮᱫ᱾ ᱞᱮᱸᱜᱟ ᱥᱮᱫ᱾ ᱦᱮᱸ, ᱞᱮᱸᱜᱟ ᱥᱮᱫ ᱪᱟᱞᱟᱣ ᱠᱟᱛᱮ ᱦᱟᱱᱛᱮ ᱤᱫᱤ ᱵᱤᱱ᱾ ᱱᱚᱛᱮ? ᱦᱚᱸ, ᱛᱟᱨᱯᱚᱨᱮ ᱪᱮᱛᱟᱱ ᱥᱮᱫ᱾ ᱱᱚᱛᱮ᱾ ᱦᱳᱭ, ᱱᱚᱣᱟ ᱫᱚ 1 ᱱᱚᱢᱵᱚᱨ, ᱦᱮᱸ᱾ ᱟᱪᱪᱷᱟ᱾ ᱜᱚᱦᱚᱲ ᱨᱩᱣᱟᱹᱲ ᱵᱤᱱ᱾ ᱚᱱᱟ ᱫᱚ ᱱᱤᱭᱩᱴᱨᱟᱞ, ᱦᱮᱸ᱾ ᱛᱟᱨᱯᱚᱨᱮ ᱚᱱᱠᱟ ᱜᱮ ᱞᱮᱸᱜᱟ ᱥᱮᱫ ᱪᱟᱞᱟᱣ ᱠᱟᱛᱮ ᱞᱟᱛᱟᱨ ᱥᱮᱫ, ᱚᱱᱟ ᱫᱚ 2 ᱱᱚᱢᱵᱚᱨ᱾ ᱞᱮᱸᱜᱟ ᱥᱮᱫ ᱪᱟᱞᱟᱣ ᱠᱟᱛᱮ ᱦᱟᱱᱛᱮ ᱪᱟᱞᱟᱜ ᱵᱤᱱ, ᱞᱟᱛᱟᱨ ᱥᱮᱫ, ᱱᱚᱣᱟ ᱫᱚ 2 ᱱᱚᱢᱵᱚᱨ, ᱦᱮᱸ᱾ ᱛᱟᱨᱯᱚᱨᱮ ᱜᱚᱦᱚᱲ ᱨᱩᱣᱟᱹᱲ ᱵᱤᱱ ᱫᱚᱥᱨᱟ, ᱵᱟᱥ, ᱱᱚᱣᱟ ᱫᱚ ᱱᱤᱭᱩᱴᱨᱟᱞ, ᱦᱮᱸ᱾ ᱛᱟᱨᱯᱚᱨᱮ ᱥᱤᱫᱷᱟᱹ ᱵᱤᱱ ᱴᱷᱮᱞᱟᱣ ᱯᱟᱨᱚᱢ ᱠᱷᱟᱱ ᱫᱚ 3 ᱱᱚᱢᱵᱚᱨ᱾ 3? ᱦᱮᱸ, ᱥᱤᱫᱷᱟᱹ᱾ ᱟᱪᱪᱷᱟ, ᱫᱚᱥᱨᱟ ᱜᱚᱦᱚᱲ ᱨᱩᱣᱟᱹᱲ ᱵᱤᱱ᱾ ᱥᱤᱫᱷᱟᱹ ᱵᱤᱱ ᱜᱚᱦᱚᱲ ᱛᱟᱭᱚᱢ ᱠᱷᱟᱱ ᱫᱚ ᱚᱱᱟ ᱫᱚ 4 ᱱᱚᱢᱵᱚᱨ᱾ ᱱᱚᱛᱮ? 4, ᱯᱩᱨᱟᱹ ᱥᱯᱤᱰ ᱱᱚᱣᱟ ᱠᱚᱫᱚ, ᱦᱮᱸ᱾ ᱟᱪᱪᱷᱟ, ᱟᱨ ᱫᱚᱥᱨᱟ ᱨᱩᱣᱟᱹᱲ ᱵᱤᱱ᱾ ᱤᱱᱟᱹ ᱯᱚᱨᱮ ᱱᱚᱛᱮ ᱟᱹᱜᱩ ᱠᱟᱛᱮ ᱪᱮᱛᱟᱱ ᱥᱮᱱ ᱫᱚ 5 ᱱᱚᱢᱵᱚᱨ᱾ ᱱᱚᱛᱮ? ᱱᱚᱛᱮ ᱠᱟᱛᱮ ᱪᱮᱛᱟᱱ, ᱵᱟᱥ, ᱱᱚᱣᱟ ᱫᱚ 5 ᱱᱚᱢᱵᱚᱨ, ᱦᱮᱸ᱾ ᱤᱱᱟᱹ ᱯᱚᱨᱮ ᱜᱚᱦᱚᱲ ᱵᱤᱱ, ᱱᱤᱭᱩᱴᱨᱟᱞ, ᱵᱟᱥ᱾ ᱱᱤᱛᱚᱜ ᱱᱚᱛᱮ ᱟᱹᱜᱩ ᱠᱟᱛᱮ ᱞᱟᱛᱟᱨ ᱫᱚ ᱵᱮᱠ ᱜᱤᱭᱟᱨ ᱠᱚ ᱢᱮᱛᱟᱜ ᱠᱟᱱᱟ᱾ ᱢᱟᱱᱮ ᱛᱟᱭᱚᱢ ᱥᱮᱱ ᱮ ᱫᱟᱹᱲᱟ᱾ ᱛᱟᱭᱚᱢ ᱥᱮᱱ ᱦᱟᱸᱜ ᱮ ᱫᱟᱹᱲᱟ᱾ ᱟᱪᱪᱷᱟ᱾ ᱵᱟᱥ, ᱱᱚᱛᱮ ᱟᱹᱜᱩ ᱠᱟᱛᱮ, ᱵᱟᱥ, ᱱᱚᱣᱟ ᱫᱚ ᱵᱮᱠ ᱜᱤᱭᱟᱨ ᱠᱟᱱᱟ, ᱦᱩᱭᱱᱟ? ᱴᱷᱤᱠᱟᱹ ᱠᱮᱜᱼᱟ ᱵᱤᱱ ᱜᱤᱭᱟᱨ? ᱢᱟᱥᱮ ᱞᱟᱹᱭ ᱧᱚᱜ ᱵᱤᱱ, ᱚᱠᱟ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱵᱷᱟᱜᱮ ᱵᱩᱡᱷᱟᱹᱜ ᱠᱟᱱᱟ᱾ ᱜᱤᱭᱟᱨ ᱥᱟᱵ ᱠᱟᱛᱮ ᱴᱷᱤᱠ ᱴᱷᱟᱠ ᱜᱮ ᱵᱩᱡᱷᱟᱹᱣ ᱮᱱᱟ? ᱦᱮᱸ᱾ ᱵᱨᱮᱠ ᱠᱚᱵᱤᱱ ᱚᱛᱟ ᱠᱮᱜᱼᱟ ᱴᱷᱤᱠ ᱴᱷᱟᱠ ᱜᱮ? ᱦᱮᱸ᱾ ᱱᱤᱛᱟᱜ ᱡᱚᱛᱚᱱᱟᱜ ᱳᱵᱷᱟᱨᱚᱞ ᱪᱮᱠᱚᱯ ᱪᱟᱵᱟᱭᱮᱱᱟ, ᱱᱤᱛ ᱫᱚ ᱥᱴᱟᱨᱴ ᱟᱵᱤᱱ, ᱦᱮᱸ? ᱛᱚ ᱱᱤᱭᱩᱴᱨᱟᱞ ᱵᱤᱱ ᱚᱱᱟ ᱜᱤᱭᱟᱨ, ᱱᱤᱭᱩᱴᱨᱟᱞ, ᱯᱩᱨᱟᱹ ᱛᱟᱞᱟᱨᱮ ᱱᱤᱭᱩᱴᱨᱟᱞ ᱜᱮᱭᱟ᱾ ᱟᱪᱪᱷᱟ, ᱠᱞᱚᱪ ᱨᱮ ᱜᱟᱹᱰᱤ ᱡᱟᱸᱜᱟ ᱦᱮᱱᱟᱜᱼᱟ? ᱦᱚᱸ, ᱢᱮᱱᱟᱜᱼᱟ᱾ ᱦᱮᱱᱟᱜᱼᱟ? ᱞᱮᱵᱮᱫ ᱠᱟᱜᱼᱟ ᱵᱤᱱ? ᱵᱟᱥ, ᱪᱟᱹᱵᱤ ᱱᱚᱜᱼᱚᱭ ᱱᱚᱰᱮ ᱪᱟᱹᱵᱤ, ᱦᱮᱸ, ᱥᱮᱞᱯ ᱱᱚᱣᱟ ᱫᱚ, ᱦᱮᱸ᱾ ᱵᱨᱮᱠ ᱦᱚᱸ ᱟᱨ ᱠᱞᱚᱪ ᱦᱚᱸ ᱞᱮᱵᱮᱫ ᱦᱩᱭᱩᱜᱼᱟ? ᱦᱚᱸ, ᱵᱟᱱᱟᱨ ᱞᱮᱵᱮᱫ ᱠᱟᱜ ᱵᱤᱱ᱾ ᱱᱤᱛᱚᱜ ᱢᱟᱥᱮ ᱱᱚᱰᱮ ᱪᱟᱹᱵᱤ ᱚᱱ ᱵᱤᱱ᱾ ᱚᱠᱟ ᱥᱮᱱ? ᱦᱟᱱᱛᱮ, ᱦᱟᱱᱛᱮ, ᱪᱮᱛᱟᱱ ᱥᱮᱱ᱾ ᱱᱚᱛᱮ? ᱦᱳᱭ, ᱦᱳᱭ, ᱢᱤᱫ ᱫᱷᱟᱣ, ᱵᱟᱥ, ᱦᱟᱯᱮ᱾ ᱱᱚᱣᱟ ᱛᱮᱫᱚ ᱞᱟᱭᱤᱴ ᱦᱟᱸᱜ ᱦᱤᱡᱩᱜᱼᱟ, ᱦᱮᱸ, ᱦᱟᱸᱰᱮ ᱧᱮᱞ ᱵᱤᱱ ᱰᱤᱥᱯᱞᱮ᱾ ᱞᱟᱭᱤᱴ ᱦᱮᱡ ᱮᱱᱟ? ᱦᱮᱡ ᱮᱱᱟ᱾ ᱟᱨ ᱢᱤᱫ ᱫᱷᱟᱣ, ᱟᱨ ᱢᱤᱫ ᱫᱷᱟᱣ ᱚᱱ ᱵᱤᱱ, ᱱᱟᱥᱮᱱᱟᱜ ᱢᱟᱲᱟᱝᱚᱜᱼᱟ ᱦᱟᱸᱜ᱾ ᱦᱚᱸ, ᱱᱤᱛ ᱫᱚ ᱦᱟᱸᱜ ᱤᱧᱡᱤᱱ ᱨᱮ ᱯᱟᱣᱟᱨ ᱮ ᱧᱟᱢ ᱠᱮᱜᱼᱟ, ᱦᱮᱸ᱾ ᱱᱤᱛ ᱫᱚ ᱦᱟᱸᱜ ᱚᱛᱟ ᱛᱷᱤᱨ ᱟᱵᱤᱱ, ᱤᱱᱟᱹ ᱠᱷᱟᱱ ᱫᱚ ᱥᱴᱟᱨᱴᱚᱜᱼᱟ᱾ ᱟᱪᱪᱷᱟ᱾ ᱦᱩᱭᱱᱟ? ᱚᱛᱟ ᱛᱷᱤᱨ, ᱦᱮᱸ? ᱟᱪᱪᱷᱟ, ᱢᱟᱥᱮ ᱚᱛᱟ ᱛᱷᱤᱨ ᱵᱤᱱ᱾ ᱵᱟᱥ, ᱥᱴᱟᱨᱴ ᱮᱱᱟ᱾ ᱱᱤᱛ ᱫᱚ ᱟᱲᱟᱜ ᱵᱤᱱ, ᱦᱚᱸ, ᱦᱚᱸ, ᱥᱴᱟᱨᱴ ᱮᱱᱟ᱾ ᱛᱟᱦᱚᱞᱮ ᱵᱤᱱ ᱛᱷᱟᱨ ᱛᱷᱟᱨᱟᱜ ᱠᱟᱱᱟ? ᱟᱹᱰᱤ ᱵᱚᱛᱚᱨ ᱵᱩᱡᱷᱟᱹᱜ ᱵᱚᱛᱚᱨ ᱵᱩᱡᱷᱟᱹᱜ ᱠᱟᱱᱟ, ᱦᱮᱸ? ᱛᱷᱩ ᱡᱚᱝᱟᱜ ᱵᱤᱱ, ᱛᱷᱩ ᱡᱚᱝᱟᱜ ᱵᱤᱱ, ᱦᱮᱸ? ᱛᱷᱩ᱾ ᱟᱪᱪᱷᱟ, ᱟᱪᱪᱷᱟ, ᱴᱷᱤᱠ ᱜᱮᱭᱟ, ᱦᱮᱸ᱾ ᱵᱚᱛᱚᱨ ᱵᱟᱝᱟ, ᱵᱚᱛᱚᱨ ᱵᱟᱝᱟ, ᱦᱮᱸ? ᱱᱚᱨᱚᱢ ᱥᱟᱵ ᱵᱤᱱ, ᱟᱞᱚᱵᱤᱱ ᱜᱚᱨᱚᱢᱚᱜᱼᱟ, ᱦᱮᱸ? ᱵᱚᱛᱚᱨ ᱵᱩᱡᱷᱟᱹᱜ ᱠᱟᱱ ᱫᱚ ᱪᱮᱫ? ᱟᱞᱚᱵᱤᱱ ᱵᱚᱛᱚᱨᱚᱜᱼᱟ, ᱦᱮᱸ? ᱥᱟᱦᱟᱥ, ᱥᱟᱦᱟᱥ, ᱦᱚᱲᱢᱚ ᱨᱮ ᱥᱟᱦᱟᱥ ᱟᱹᱜᱩᱭ ᱵᱤᱱ, ᱦᱮᱸ? ᱦᱩᱭᱱᱟ? ᱠᱚᱨᱟᱣ ᱫᱟᱲᱮᱭᱟᱜ ᱵᱤᱱ, ᱢᱚᱱᱮ ᱨᱮ ᱫᱚᱦᱚ ᱫᱚᱨᱠᱟᱨ, ᱱᱤᱦᱟᱹᱛᱤ ᱤᱧ ᱦᱚᱧ ᱪᱟᱹᱞᱩ ᱫᱟᱲᱮᱭᱟᱜᱼᱟ, ᱦᱚᱲ ᱠᱚ ᱪᱟᱹᱞᱩᱭᱟ, ᱤᱧ ᱦᱚᱧ ᱪᱟᱹᱞᱩ ᱫᱟᱲᱮᱭᱟᱜᱼᱟ, ᱦᱮᱸ? ᱟᱨ ᱱᱤᱛᱟᱜ ᱠᱟᱹᱢᱤ ᱦᱩᱭᱩᱜ ᱠᱟᱱᱟ, ᱵᱟᱭ ᱪᱟᱱᱥ ᱡᱩᱫᱤ ᱵᱷᱩᱞ ᱵᱷᱟᱞ ᱛᱮᱵᱤᱱ ᱞᱮᱵᱮᱫ ᱧᱟᱢ ᱠᱮᱜᱼᱟ ᱮᱠᱥᱮᱞᱮᱴᱚᱨ ᱠᱚ ᱪᱮᱫ ᱠᱚ, ᱦᱮᱸ? ᱱᱤᱛᱟᱜ ᱠᱟᱹᱢᱤ ᱫᱚ ᱦᱩᱭᱩᱜ ᱠᱟᱱᱟ ᱵᱨᱮᱠ ᱫᱟᱵᱟᱣ᱾ ᱵᱨᱮᱠ ᱵᱤᱱ ᱫᱟᱵᱟᱣᱟ᱾ ᱵᱨᱮᱠ ᱛᱟᱞᱟ ᱨᱮᱱᱟᱜ ᱠᱟᱱᱟ, ᱵᱨᱮᱠ ᱵᱤᱱ ᱫᱟᱵᱟᱣᱟ, ᱚᱱᱟ ᱥᱟᱞᱟᱜ ᱛᱮ ᱱᱚᱣᱟ ᱪᱟᱹᱵᱤ ᱵᱤᱱ ᱚᱯᱷᱟ, ᱦᱩᱭᱱᱟ᱾ ᱚᱱᱟ ᱥᱟᱞᱟᱜ ᱛᱮ ᱦᱟᱸᱰᱮ ᱢᱤᱫᱴᱮᱱ ᱦᱮᱱᱰ ᱵᱨᱮᱠ ᱦᱮᱱᱟᱜᱼᱟ, ᱱᱚᱣᱟ ᱦᱚᱸᱵᱤᱱ ᱪᱮᱛᱟᱱ ᱥᱮᱫ ᱵᱤᱱ ᱨᱟᱠᱟᱵ ᱫᱟᱲᱮᱭᱟᱜᱼᱟ᱾ ᱦᱮᱱᱰ ᱵᱨᱮᱠ ᱚᱱᱮ ᱚᱸᱰᱮ᱾ ᱱᱚᱰᱮ᱾ ᱦᱳᱭ, ᱚᱱᱟ ᱫᱚ ᱚᱛᱟ ᱠᱟᱛᱮᱫ ᱠᱚ ᱨᱟᱠᱟᱵᱟ᱾ ᱚᱱᱟ ᱪᱮᱛᱟᱱ ᱨᱮ ᱢᱤᱫᱴᱮᱱ ᱥᱩᱭᱤᱪ ᱦᱮᱱᱟᱜᱼᱟ, ᱯᱩᱨᱟᱹ ᱪᱮᱛᱟᱱ ᱨᱮ ᱵᱚᱦᱚᱜ ᱴᱷᱮᱱ᱾ ᱦᱳᱭ, ᱚᱛᱟ ᱠᱟᱛᱮᱫ ᱠᱚ ᱨᱟᱠᱟᱵᱟ᱾ ᱱᱚᱝᱠᱟ? ᱦᱚᱸ, ᱚᱛᱟ ᱠᱟᱛᱮᱫ ᱨᱟᱠᱟᱵ ᱵᱤᱱ᱾ ᱚᱱᱟ ᱚᱛᱟ ᱠᱟᱛᱮᱫ ᱚᱱᱠᱟ ᱛᱮᱫᱚ ᱵᱤᱱ ᱨᱟᱹᱯᱩᱫ ᱜᱚᱫ ᱠᱟᱜᱼᱟ᱾ ᱟᱪᱪᱷᱟ᱾ ᱵᱟᱝ ᱪᱟᱞᱟᱜᱼᱟ, ᱟᱹᱵᱤᱱ ᱵᱤᱱ ᱵᱷᱩᱞ ᱠᱮᱜᱼᱟ᱾ ᱚᱛᱟᱭ ᱵᱤᱱ, ᱚᱛᱟᱭ ᱵᱤᱱ ᱞᱟᱛᱟᱨ ᱥᱮᱱ᱾ ᱠᱷᱟᱨᱟᱯ ᱠᱮᱜᱼᱟ ᱵᱤᱱ, ᱠᱷᱟᱨᱟᱯ ᱠᱮᱜᱼᱟ ᱵᱤᱱ, ᱠᱷᱟᱨᱟᱯ ᱠᱮᱜᱼᱟ ᱵᱤᱱ᱾ ᱱᱚᱜᱼᱚᱭ, ᱱᱚᱜᱼᱚᱭ᱾ ᱦᱩᱭᱱᱟ? ᱱᱚᱝᱠᱟ ᱱᱚᱣᱟ ᱵᱤᱱ ᱚᱛᱟᱭᱟ, ᱜᱚᱦᱚᱲ ᱨᱟᱠᱟᱵ, ᱟᱲᱟᱜᱟᱵᱤᱱ, ᱞᱚᱠ ᱮᱱᱟ᱾ ᱦᱩᱭᱱᱟ? ᱚᱛᱟᱭᱟᱵᱤᱱ, ᱟᱬᱜᱚᱭᱟᱵᱤᱱ, ᱟᱲᱟᱜᱟᱵᱤᱱ᱾ ᱵᱩᱡᱷᱟᱹᱣ ᱠᱮᱜᱼᱟ ᱵᱤᱱ? ᱱᱚᱣᱟ ᱦᱚᱸ ᱵᱨᱮᱠ ᱜᱮ? ᱱᱚᱣᱟ ᱦᱚᱸ ᱵᱨᱮᱠ ᱜᱮ, ᱦᱮᱱᱰ ᱵᱨᱮᱠ᱾ ᱱᱚᱣᱟ ᱫᱚ ᱛᱤ ᱛᱮ᱾ ᱱᱚᱣᱟ ᱵᱤᱱ ᱢᱟᱨᱟᱣ ᱠᱷᱟᱱ ᱫᱚ ᱜᱟᱹᱰᱤ ᱛᱤᱸᱜᱩᱱᱟ᱾ ᱦᱩᱭᱱᱟ? ᱢᱟᱥᱮ ᱚᱛᱟᱭ ᱵᱤᱱ ᱥᱩᱭᱤᱪ, ᱦᱚᱸ, ᱨᱟᱠᱟᱵ ᱵᱤᱱ, ᱟᱲᱟᱜ ᱵᱤᱱ᱾ ᱱᱤᱛ ᱫᱚ ᱵᱨᱮᱠ ᱮᱱᱟ᱾ ᱱᱤᱛ ᱫᱚ ᱵᱟᱭ ᱫᱟᱹᱲᱟ ᱜᱟᱹᱰᱤ, ᱮᱠᱥᱮᱞᱮᱴᱚᱨ ᱵᱤᱱ ᱚᱛᱟᱭ ᱨᱮᱦᱚᱸ ᱵᱟᱭ ᱫᱟᱹᱲᱟ᱾ ᱦᱩᱭᱱᱟ? ᱱᱤᱛᱚᱜ ᱚᱱᱟ ᱫᱩᱥᱨᱟᱹ ᱚᱛᱟᱭ ᱵᱤᱱ, ᱟᱲᱟᱜ ᱵᱤᱱ, ᱵᱟᱥ, ᱱᱤᱛ ᱫᱚ ᱨᱟᱲᱟᱭᱮᱱᱟ᱾ ᱵᱩᱡᱷᱟᱹᱣᱮᱱᱟ? ᱟᱹᱰᱤ ᱵᱷᱟᱹᱜᱤ ᱵᱩᱡᱷᱟᱹᱣ᱾ ᱦᱮᱸ, ᱚᱱᱛᱮ ᱛᱮᱦᱚᱸ ᱦᱮᱱᱟᱜᱼᱟ, ᱵᱟᱧᱪᱟᱣ ᱵᱟᱠᱷᱨᱟ ᱜᱚᱴᱟ ᱥᱮᱱ ᱛᱮᱜᱮ ᱦᱮᱱᱟᱜ ᱠᱟᱜᱼᱟ᱾ ᱦᱮᱸ, ᱟᱪᱪᱷᱟ, ᱴᱷᱤᱠ ᱜᱮᱭᱟ᱾ ᱟᱨ ᱪᱮᱫ ᱤᱧ ᱞᱟᱹᱭᱟ, ᱦᱚᱸ, ᱱᱤᱛ ᱫᱚ ᱴᱨᱮᱱᱤᱝ ᱪᱟᱵᱟᱭᱮᱱᱟ, ᱱᱤᱛ ᱫᱚ ᱜᱟᱹᱰᱤ ᱵᱚᱱ ᱞᱟᱜᱟ ᱧᱚᱜᱟ᱾ ᱦᱮᱸ, ᱱᱤᱛ ᱜᱟᱹᱰᱤ ᱥᱴᱟᱨᱴ ᱨᱮ ᱦᱮᱱᱟᱜᱼᱟ᱾ ᱯᱷᱟᱥᱴ ᱜᱤᱭᱟᱨ ᱯᱚᱠᱟᱣ ᱵᱤᱱ, ᱯᱷᱟᱥᱴ ᱜᱤᱭᱟᱨ, 1 ᱱᱚᱢᱵᱚᱨ ᱜᱤᱭᱟᱨ, ᱦᱚᱸ, ᱵᱟᱥ, ᱟᱲᱟᱜ ᱵᱤᱱ, 1 ᱱᱚᱢᱵᱚᱨ ᱜᱤᱭᱟᱨ ᱯᱚᱠᱟᱭᱮᱱᱟ᱾ ᱦᱮᱸ, ᱱᱤᱛᱚᱜ ᱵᱚᱱ ᱥᱮᱱᱚᱜᱼᱟ, ᱢᱟᱲᱟᱝᱚᱜᱼᱟ ᱵᱚᱱ᱾ ᱦᱮᱸ, ᱛᱚ ᱵᱚᱛᱚᱨ ᱜᱮ ᱵᱩᱡᱷᱟᱹᱜ ᱠᱟᱱᱟ᱾ ᱟᱪᱪᱷᱟ, ᱱᱚᱣᱟ ᱨᱮᱱᱟᱜ ᱥᱩᱭᱤᱪ ᱛᱮ ᱢᱟᱥᱮ ᱢᱤᱨᱚᱨ ᱤᱭᱟᱹᱭ ᱵᱤᱱ, ᱨᱟᱲᱟᱭ ᱵᱤᱱ ᱜᱞᱟᱥ ᱛᱮ, ᱜᱞᱟᱥ ᱛᱮ ᱠᱟᱪᱚ ᱠᱟᱪᱚ᱾ ᱵᱟᱥ, ᱤᱱᱟᱹ ᱠᱷᱟᱡ ᱨᱚᱲᱤᱧ, ᱢᱟᱥᱮ ᱨᱟᱠᱟᱵ ᱵᱤᱱ ᱫᱩᱥᱨᱟᱹ᱾ ᱦᱚᱸ, ᱦᱚᱸ, ᱚᱱᱟ ᱱᱤᱱᱟᱹᱜ ᱛᱮ, ᱦᱮᱸ, ᱱᱤᱱᱟᱹᱜ ᱛᱮ, ᱦᱮᱸ, ᱨᱚᱲ ᱟᱸᱡᱚᱢᱚᱜ ᱢᱟ, ᱦᱮᱸ, ᱱᱤᱱᱟᱹᱜ ᱛᱮ ᱛᱟᱦᱮᱱᱟ᱾ ᱡᱩᱨᱠᱟᱹ ᱞᱤᱧ ᱞᱟᱜᱟᱣ ᱠᱮᱜᱼᱟ᱾ ᱟᱪᱪᱷᱟ, ᱡᱩᱨᱠᱟᱹ ᱞᱟᱜᱟᱣᱮᱱᱟ᱾ ᱦᱩᱭᱱᱟ? ᱚᱱᱮ ᱚᱱᱠᱟ ᱠᱟᱛᱷᱟ᱾ ᱱᱤᱛᱚᱜ ᱵᱨᱮᱠ ᱟᱨ ᱠᱞᱚᱪ ᱪᱮᱛᱟᱱ ᱨᱮ ᱡᱟᱸᱜᱟ ᱦᱮᱱᱟᱜᱼᱟ, ᱦᱮᱸ? ᱟᱪᱪᱷᱟ, ᱱᱤᱛᱚᱜ ᱠᱞᱚᱪ ᱦᱟᱸᱜ ᱵᱟᱹᱭ ᱵᱟᱹᱭ ᱛᱮ ᱟᱲᱟᱜ ᱵᱤᱱ, ᱯᱩᱨᱟᱹ ᱦᱟᱞᱠᱟ, ᱯᱩᱨᱟᱹ ᱵᱟᱹᱭ ᱵᱟᱹᱭ, ᱦᱮᱸ? ᱤᱱᱟᱹ ᱠᱷᱟᱱ ᱜᱮ ᱦᱟᱸᱜ ᱜᱟᱹᱰᱤ ᱫᱚᱭ ᱫᱟᱹᱲᱟᱭ, ᱦᱮᱸ? ᱮᱠᱥᱮᱞᱮᱴᱚᱨ ᱡᱟᱹᱥᱛᱤ ᱟᱞᱚᱵᱤᱱ ᱫᱟᱵᱟᱣᱟ, ᱦᱮᱸ? ᱢᱟ, ᱦᱮᱸ? ᱪᱚᱞᱚ, ᱨᱮᱰᱤ? ᱢᱤᱫ, ᱵᱟᱨ, ᱯᱮ, ᱪᱚᱞᱚ, ᱥᱴᱟᱨᱴ᱾ ᱧᱮᱞᱟᱵᱚᱱ ᱥᱟᱱᱟᱢ ᱠᱚ, ᱫᱮᱠᱷᱤ ᱜᱟᱹᱰᱤ ᱫᱟᱹᱲᱮᱜᱼᱟᱭ ᱥᱮ ᱦᱟᱸᱜ ᱵᱟᱝᱟ, ᱧᱮᱞ ᱫᱟᱲᱮᱭᱟᱜᱼᱟ ᱵᱚᱱ᱾ ᱪᱚᱞᱚ, ᱵᱟᱹᱭ ᱵᱟᱹᱭ ᱛᱮ, ᱵᱟᱹᱭ ᱵᱟᱹᱭ ᱛᱮ᱾ ᱪᱚᱞᱚ, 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 ᱵᱟᱹᱭ ᱵᱟᱹᱭ ᱛᱮ ᱟᱲᱟᱜ ᱵᱤᱱ᱾ ᱪᱚᱞᱚ, ᱵᱟᱹᱭ ᱵᱟᱹᱭ ᱛᱮ᱾ ᱦᱚᱸ, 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 ᱜᱩᱰᱨᱟᱹᱜ ᱠᱟᱱᱟ, ᱜᱩᱰᱨᱟᱹᱜ ᱠᱟᱱᱟ᱾ ᱪᱚᱞᱚ, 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 ᱜᱩᱰᱨᱟᱹᱭᱮᱱᱟ, ᱜᱩᱰᱨᱟᱹᱭᱮᱱᱟ᱾ ᱵᱟᱥ, ᱵᱟᱥ, ᱜᱩᱰᱨᱟᱹᱭᱮᱱᱟ᱾ ᱦᱮᱸ, ᱱᱤᱛᱚᱜ ᱡᱚᱡᱚᱢ ᱥᱮᱱ, ᱡᱚᱡᱚᱢ ᱥᱮᱱ, ᱡᱚᱡᱚᱢ ᱥᱮᱱ ᱟᱹᱪᱩᱨ ᱵᱤᱱ᱾ ᱦᱮᱸ, ᱡᱚᱡᱚᱢ ᱥᱮᱱ, ᱡᱚᱡᱚᱢ ᱥᱮᱱ, ᱵᱟᱥ, ᱵᱟᱥ᱾ ᱥᱤᱫᱷᱟᱹ ᱤᱧ ᱫᱷᱚᱠᱟ ᱛᱮᱱ ᱟᱞᱚᱢ ᱫᱷᱚᱠᱟᱭᱤᱧᱟ, ᱵᱟᱠᱷᱟᱡ ᱫᱚᱢ ᱯᱩᱨᱟᱹᱢ ᱦᱟᱸᱜ ᱮᱢ ᱜᱩᱲᱫᱟᱹᱣ ᱜᱚᱫ ᱠᱟᱹᱧᱟ ᱦᱟᱸᱜ᱾ ᱟᱪᱪᱷᱟ, ᱱᱤᱛ ᱫᱚ ᱥᱤᱫᱷᱟᱹ ᱧᱚᱜ, ᱥᱤᱫᱷᱟᱹ᱾ ᱵᱟᱥ, ᱱᱤᱛᱚᱜ ᱡᱚᱡᱚᱢ ᱥᱮᱱ, ᱡᱚᱡᱚᱢ ᱥᱮᱱ᱾ ᱡᱟᱹᱥᱛᱤ ᱦᱟᱱᱛᱮ ᱞᱟᱴᱟ ᱥᱮᱱ ᱪᱟᱞᱟᱣ ᱫᱚᱨᱠᱟᱨ ᱵᱟᱝᱟ, ᱫᱟᱨᱮ ᱠᱚᱢ ᱫᱷᱚᱠᱟᱭᱟ ᱵᱟᱠᱷᱟᱡ᱾ ᱟᱪᱪᱷᱟ, ᱦᱮᱸ᱾ ᱵᱟ, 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 ᱚᱱᱮ ᱵᱤᱱ ᱜᱟᱱᱮᱜᱼᱟ ᱯᱩᱨᱟᱹ, ᱦᱮᱸ, ᱦᱮᱱᱰᱮᱞ, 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 ᱦᱮᱸ᱾ ᱵᱮᱥ ᱴᱷᱤᱠ ᱥᱴᱤᱭᱟᱨᱤᱝ ᱥᱟᱵ ᱵᱤᱱ, ᱥᱤᱫᱷᱟᱹ ᱧᱮᱞ ᱵᱤᱱ ᱚᱠᱟ ᱥᱮᱱ ᱛᱮ ᱪᱟᱠᱟᱭ ᱫᱟᱹᱲᱮᱜᱼᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱦᱟᱸᱜ ᱜᱟᱹᱰᱤ ᱞᱟᱜᱟ ᱠᱤᱱ ᱥᱴᱟᱨᱴ ᱠᱟᱜᱼᱟ, ᱪᱟᱹᱞᱩᱭᱮᱫᱼᱟ ᱠᱤᱱ᱾ ᱟᱨ ᱫᱮᱠᱷᱤ ᱧᱮᱞᱟᱵᱚᱱ ᱦᱟᱸᱜ ᱚᱠᱟ ᱞᱮᱠᱟ ᱠᱤᱱ ᱪᱟᱹᱞᱩᱭᱮᱫᱼᱟ᱾ ᱡᱚᱡᱚᱢ ᱥᱮᱱ, ᱡᱚᱡᱚᱢ ᱥᱮᱱ, ᱡᱚᱡᱚᱢ ᱥᱮᱱ, ᱵᱟᱥ᱾ ᱵᱟᱹᱭ ᱵᱟᱹᱭ ᱛᱮ, ᱦᱟᱞᱠᱟ ᱦᱟᱞᱠᱟ᱾ ᱥᱤᱫᱷᱟᱹ, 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 ᱥᱤᱫᱷᱟᱹ᱾ ᱥᱤᱫᱷᱟᱹ ᱪᱚᱞᱚ, ᱥᱤᱫᱷᱟᱹ᱾ ᱦᱮᱸ, ᱦᱮᱸ᱾ ᱴᱷᱤᱠ, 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 ᱴᱷᱤᱠ᱾ ᱱᱤᱛᱚᱜ ᱡᱚᱡᱚᱢ ᱥᱮᱱ, ᱡᱚᱡᱚᱢ ᱥᱮᱱ ᱟᱹᱪᱩᱨ ᱵᱤᱱ᱾ ᱡᱚᱡᱚᱢ ᱥᱮᱱ᱾ ᱪᱚᱞᱚ, ᱡᱚᱡᱚᱢ ᱥᱮᱱ᱾ ᱯᱩᱨᱟᱹ ᱡᱚᱡᱚᱢ ᱥᱮᱱ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱥᱤᱫᱷᱟᱹ, ᱥᱤᱫᱷᱟᱹ, ᱥᱤᱫᱷᱟᱹ᱾ ᱥᱤᱫᱷᱟᱹ, ᱥᱤᱫᱷᱟᱹ᱾ ᱦᱚᱸ, ᱚᱱᱛᱮ, ᱦᱚᱸ, ᱚᱱᱛᱮ᱾ ᱦᱟᱱᱟ ᱠᱚᱵᱤᱱ ᱫᱷᱚᱠᱟᱭᱟ ᱵᱟᱠᱷᱟᱡ᱾ ᱪᱚᱞᱚ, ᱥᱤᱫᱷᱟᱹ, ᱥᱤᱫᱷᱟᱹ, ᱥᱤᱫᱷᱟᱹ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱞᱟᱜᱟᱭᱮᱫ ᱠᱤᱱ ᱢᱚᱴᱟᱢᱩᱴᱤ ᱴᱷᱤᱠ ᱴᱷᱟᱠ ᱜᱮ ᱦᱟᱸᱜ᱾ ᱦᱟᱞᱠᱟ ᱦᱟᱞᱠᱟ ᱮᱠᱥᱮᱞᱮᱴᱚᱨ ᱵᱤᱱ ᱫᱟᱵᱟᱣᱟ᱾ ᱱᱚᱛᱮ, ᱱᱚᱛᱮ, ᱡᱚᱡᱚᱢ ᱥᱮᱫ᱾ ᱵᱟᱥ, ᱡᱚᱡᱚᱢ ᱥᱮᱱ᱾ ᱪᱚᱞᱚ᱾ ᱟᱹᱪᱩᱨ ᱯᱩᱨᱟᱹ ᱯᱮᱴᱮᱨ ᱵᱤᱱ, ᱱᱚᱛᱮ ᱯᱮᱴᱮᱨ ᱵᱤᱱ, ᱱᱚᱛᱮ ᱟᱹᱜᱩᱭ ᱵᱤᱱ ᱤᱧ ᱥᱮᱫ᱾ ᱦᱮᱸ, ᱫᱮᱞᱟ, ᱫᱮᱞᱟ᱾ ᱱᱚᱛᱮ᱾ ᱵᱟᱥ᱾ ᱪᱚᱞᱚ, ᱚᱱᱛᱮ ᱪᱚᱞᱚ, ᱥᱤᱫᱷᱟᱹ, ᱥᱤᱫᱷᱟᱹ ᱪᱚᱞᱚ᱾ ᱞᱮᱸᱜᱟ ᱥᱮᱱ ᱛᱮ ᱦᱟᱸᱜ ᱱᱤᱛ ᱫᱚ ᱟᱹᱪᱩᱨ ᱵᱤᱱ, ᱦᱮᱸ? ᱞᱮᱸᱜᱟ ᱥᱮᱱ, ᱡᱚᱡᱚᱢ ᱥᱮᱱ ᱛᱮ ᱟᱹᱪᱩᱨ ᱦᱩᱭᱱᱟ, ᱱᱤᱛᱚᱜ ᱞᱮᱸᱜᱟ ᱥᱮᱱ ᱛᱮ ᱯᱟᱹᱨᱤ ᱵᱚᱱ ᱟᱹᱪᱩᱨᱟ᱾ ᱢᱟᱥᱮ ᱞᱮᱸᱜᱟ ᱥᱮᱱ ᱛᱮ᱾ ᱞᱮᱸᱜᱟ ᱥᱮᱱ ᱛᱮᱠᱤᱱ ᱟᱹᱪᱩᱨᱮᱜᱼᱟ᱾ ᱧᱮᱞᱟᱵᱚᱱ᱾ ᱜᱟᱱ ᱟᱠᱟᱱᱟ, ᱜᱟᱱ, ᱞᱮᱸᱜᱟ ᱥᱮᱱ ᱛᱮ, ᱞᱮᱸᱜᱟ ᱥᱮᱱ ᱛᱮ ᱪᱟᱹᱞᱩ᱾ ᱵᱟᱥ, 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 ᱵᱟᱥ᱾ ᱪᱚᱞᱚ, ᱢᱟᱲᱟᱝ ᱥᱮᱫ, ᱢᱟᱲᱟᱝ ᱥᱮᱫ᱾ ᱜᱟᱱ ᱟᱠᱟᱱᱟ᱾ ᱪᱚᱞᱚ, ᱥᱟᱵᱫᱷᱟᱱ, ᱥᱟᱵᱫᱷᱟᱱ᱾ ᱦᱮᱸ, ᱱᱚᱛᱮ ᱞᱮᱸᱜᱟ ᱥᱮᱱ, ᱞᱮᱸᱜᱟ ᱥᱮᱱ᱾ ᱞᱮᱸᱜᱟ ᱥᱮᱱ, ᱞᱮᱸᱜᱟ ᱥᱮᱱ᱾ ᱟᱪᱪᱷᱟ, ᱱᱤᱛᱚᱜ ᱵᱨᱮᱠ, ᱦᱮᱸ, ᱵᱨᱮᱠ ᱵᱤᱱ ᱫᱟᱵᱟᱣᱟ, ᱦᱮᱸ, ᱵᱟᱱᱟᱨ ᱵᱨᱮᱠ ᱟᱨ ᱠᱞᱚᱪ ᱵᱟᱱᱟᱨ ᱢᱤᱫ ᱛᱮ᱾ ᱢᱟᱥᱮ ᱫᱟᱵᱟᱣ ᱵᱤᱱ᱾ ᱵᱟᱥ, ᱵᱟᱥ, ᱯᱷᱟᱭᱱᱟᱞ᱾ ᱜᱟᱱ ᱟᱠᱟᱱᱟ᱾ ᱥᱴᱟᱨᱴ ᱵᱚᱱᱫ ᱵᱤᱱ, ᱥᱴᱟᱨᱴ ᱵᱚᱱᱫ ᱵᱤᱱ, ᱥᱴᱟᱨᱴ ᱵᱚᱱᱫ ᱵᱤᱱ᱾ ᱵᱟᱥ᱾ ᱟᱪᱪᱷᱟ, ᱜᱟᱱ ᱟᱠᱟᱱᱟ᱾ ᱱᱤᱛᱚᱜ ᱠᱟᱹᱴᱤᱡ ᱟᱹᱞᱤᱧ ᱠᱟᱹᱴᱤᱡ ᱵᱷᱤᱛᱤᱨ ᱞᱤᱧ ᱵᱚᱞᱚ ᱞᱮᱱ ᱜᱮ᱾ ᱛᱚ ᱥᱟᱱᱟᱢ ᱠᱚ ᱱᱚᱜᱼᱚᱭ ᱯᱮ ᱧᱮᱞ ᱠᱮᱫ ᱛᱟᱵᱚᱱᱟ, ᱡᱟᱦᱟᱸ ᱵᱚᱛᱚᱨᱤᱧ ᱵᱩᱡᱷᱟᱹᱣ ᱠᱟᱜᱼᱟ ᱥᱮ, ᱦᱮᱸ, ᱫᱷᱟᱠ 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 ᱨᱮ ᱤᱧ ᱞᱟᱹᱭ ᱡᱩᱫᱤ ᱮᱠᱥᱮᱞᱮᱴᱚᱨ ᱠᱚᱭ ᱚᱛᱟ ᱧᱟᱢ ᱠᱮᱜᱼᱟᱭ, ᱛᱚᱵᱮ, ᱦᱮᱸ? ᱵᱟᱹᱭ ᱵᱟᱹᱭ ᱛᱮ ᱵᱟ᱾ ᱦᱳᱭ᱾ ᱡᱩᱫᱤ ᱚᱛᱟ ᱧᱟᱢ ᱠᱮᱜᱼᱟᱭ ᱡᱳᱨ ᱛᱮ, ᱛᱚᱵᱮ ᱢᱟ ᱩᱞ ᱫᱟᱨᱮ ᱠᱚ ᱡᱟᱦᱟᱸ ᱱᱚᱣᱟ ᱥᱩᱨ ᱠᱚᱨᱮ ᱦᱮᱱᱟᱜᱼᱟ, ᱚᱱᱟ ᱠᱚ ᱫᱷᱚᱠᱟ ᱯᱟᱹᱥᱤᱨ ᱤᱫᱤᱭᱟᱭ᱾ ᱚᱱᱟ ᱥᱟᱞᱟᱜ ᱛᱮ ᱤᱧ ᱡᱩᱫᱤᱧ ᱛᱟᱦᱮᱱᱟ, ᱤᱧ ᱦᱚᱧ ᱵᱷᱟᱱᱴᱤᱞᱚᱜᱼᱟ ᱦᱟᱸᱜ᱾ ᱵᱟᱝᱟ, ᱠᱤᱪᱷᱩ ᱜᱟᱱ ᱥᱤᱠᱷᱱᱟᱹᱛ ᱧᱟᱢ ᱠᱟᱜᱼᱟ᱾ ᱵᱟᱥ, ᱵᱟᱥ, ᱚᱱᱟ ᱠᱷᱟᱹᱛᱤᱨ ᱤᱧ ᱞᱟᱹᱭᱮᱜᱼᱟ, ᱢᱟᱲᱟᱝ ᱫᱚ ᱴᱨᱮᱱᱤᱝ, ᱢᱟᱲᱟᱝ ᱴᱨᱮᱱᱤᱝ ᱫᱚᱨᱠᱟᱨ᱾ ᱡᱚᱛᱚᱱᱟᱜ, ᱚᱱᱟ ᱠᱷᱟᱹᱛᱤᱨ A to Z ᱤᱧ ᱞᱟᱹᱭᱟᱫ ᱢᱮᱭᱟ᱾ ᱟᱨ ᱩᱱᱟᱹᱜ ᱫᱤᱱ ᱤᱧᱤᱧ ᱞᱟᱜᱟ ᱠᱟᱜᱼᱟ, ᱯᱟᱞᱮᱢ ᱩᱭᱩᱝ ᱵᱟᱲᱟ ᱠᱟᱹᱫᱤᱧ ᱜᱮᱭᱟ ᱦᱟᱸᱜ, ᱚᱠᱟ ᱪᱮᱫ ᱠᱚᱧ ᱪᱤᱠᱟᱹᱭᱟ᱾ ᱠᱟᱜ ᱢᱮ ᱛᱟᱦᱮᱸ ᱫᱚ, ᱢᱮᱱᱠᱷᱟᱱ ᱱᱚᱣᱟ ᱪᱮᱫ ᱠᱟᱱᱟ, ᱱᱚᱣᱟ ᱪᱮᱫ ᱠᱟᱱᱟ, ᱚᱱᱟ ᱫᱚ ᱦᱟᱸᱜ ᱵᱟᱢ ᱵᱟᱲᱟᱭᱟ᱾ ᱦᱳᱭ, ᱦᱳᱭ, ᱦᱳᱭ᱾ ᱚᱱᱟ ᱫᱚ ᱦᱟᱸᱜ ᱵᱟᱝ, ᱞᱮᱵᱮᱫ ᱢᱟ ᱞᱟᱛᱟᱨ ᱨᱮ ᱞᱮᱵᱮᱫᱚᱜ ᱠᱟᱱᱟ, ᱪᱮᱛᱟᱱ ᱨᱮᱢᱟ ᱵᱟᱝᱟ ᱥᱮ᱾ ᱯᱮᱴᱨᱟᱜ ᱡᱤᱱᱤᱥ ᱛᱟᱦᱮᱸ ᱠᱚᱜ ᱠᱷᱟᱱ ᱚᱱᱟ ᱢᱤᱫᱴᱮᱱ᱾ ᱛᱚ ᱡᱤᱱᱤᱥ ᱱᱚᱜᱼᱚᱭ, ᱟᱨ ᱢᱚᱴᱟᱢᱩᱴᱤ, ᱢᱟᱱᱮ ᱟᱢ ᱦᱚᱸ ᱛᱚᱵᱮ ᱰᱨᱟᱭᱵᱷᱟᱨ ᱜᱮ ᱦᱟᱸᱜ ᱠᱚ ᱢᱮᱛᱟᱢ ᱠᱟᱱᱟ᱾ ᱦᱳᱭ᱾ ᱦᱮᱸ? ᱢᱟᱱᱮ ᱟᱹᱰᱤ ᱢᱟᱨᱟᱝ ᱰᱨᱟᱭᱵᱷᱟᱨ ᱵᱟᱝ ᱨᱮᱦᱚᱸ ᱦᱩᱰᱤᱧ ᱧᱚᱜ ᱰᱨᱟᱭᱵᱷᱟᱨ, ᱥᱮ ᱵᱟᱝ? ᱦᱮᱸ? ᱦᱳᱭ, ᱢᱟᱱᱮ ᱞᱟᱭᱥᱮᱱᱥ ᱫᱚ ᱦᱟᱸᱜ ᱵᱟᱹᱱᱩᱜ ᱠᱟᱜᱼᱟ, ᱵᱤᱱ ᱞᱟᱭᱥᱮᱱᱥ ᱰᱨᱟᱭᱵᱷᱟᱨ, ᱥᱮ ᱵᱟᱝ? ᱴᱷᱤᱠ ᱜᱮᱭᱟ, ᱛᱚᱵᱮ ᱢᱚᱴᱟᱢᱩᱴᱤ ᱜᱟᱹᱰᱤ ᱪᱟᱹᱞᱩ ᱠᱟᱛᱮ ᱚᱠᱟ ᱞᱮᱠᱟ ᱱᱤᱛ ᱵᱩᱡᱷᱟᱹᱣ ᱮᱱᱟ? ᱟᱹᱰᱤ ᱵᱷᱟᱹᱜᱤ ᱮᱠᱥᱯᱤᱨᱤᱭᱮᱱᱥ ᱦᱩᱭ ᱟᱹᱰᱤ ᱵᱮᱥ ᱵᱩᱡᱷᱟᱹᱣ ᱮᱱᱟ ᱥᱮ? ᱦᱮᱸ, ᱜᱟᱹᱰᱤ ᱵᱷᱤᱛᱤᱨ ᱨᱮ ᱫᱩᱲᱩᱵ ᱠᱟᱛᱮ ᱜᱟᱹᱰᱤ ᱞᱟᱜᱟ ᱫᱚ ᱟᱹᱰᱤ ᱵᱮᱥ ᱵᱩᱡᱷᱟᱹᱜᱼᱟ᱾ ᱟᱹᱰᱤ ᱵᱷᱟᱹᱜᱤ ᱵᱩᱡᱷᱟᱹᱜ ᱠᱟᱱᱟ᱾ ᱦᱳᱭ, ᱟᱫᱚ ᱯᱷᱟᱸᱠᱟ ᱦᱚᱨ ᱠᱷᱟᱹᱛᱤᱨ ᱠᱟᱹᱴᱤᱡ ᱵᱷᱟᱹᱜᱤ, ᱟᱫᱚ ᱮᱠᱥᱯᱤᱨᱤᱭᱮᱱᱥ ᱧᱟᱢ ᱯᱚᱨᱮ ᱫᱚ ᱦᱚᱲ ᱫᱚ ᱵᱟᱡᱟᱨ ᱠᱚᱨᱮ ᱟᱨ ᱵᱟᱝ ᱦᱚᱨ ᱠᱚᱨᱮ ᱫᱚᱠᱚ ᱞᱟᱜᱟᱭᱟ᱾ ᱦᱳᱭ᱾ ᱥᱮ ᱵᱟᱝ? ᱱᱤᱛᱚᱜ ᱫᱚ ᱦᱟᱸᱜ ᱮᱠᱥᱯᱤᱨᱤᱭᱮᱱᱥ ᱵᱟᱹᱱᱩᱜᱼᱟ, ᱚᱱᱟ ᱠᱷᱟᱹᱛᱤᱨ ᱦᱚᱨ ᱠᱚᱨᱮ ᱞᱟᱜᱟ ᱫᱚ ᱦᱟᱸᱜ ᱵᱟᱝ ᱜᱟᱱᱚᱜᱼᱟ, ᱵᱟᱡᱟᱨ ᱥᱮᱫ ᱤᱫᱤ ᱦᱚᱸ ᱵᱟᱝ ᱜᱟᱱᱚᱜᱼᱟ᱾ ᱧᱮᱞᱟᱵᱚᱱ ᱦᱟᱸᱜ ᱛᱟᱭᱚᱢ ᱵᱤᱫᱟᱹᱞ ᱦᱟᱸᱜ ᱚᱠᱛᱚ ᱠᱚ ᱧᱟᱢᱮᱱ ᱠᱷᱟᱱ ᱦᱟᱸᱜ ᱵᱷᱟᱹᱜᱤ ᱧᱚᱜ ᱴᱨᱮᱱᱤᱝ ᱮᱢ ᱠᱟᱛᱮᱫ ᱞᱟᱜᱟ ᱦᱚᱪᱚ ᱦᱩᱭᱩᱜᱼᱟ᱾ ᱦᱳᱭ᱾ ᱟᱨ ᱢᱮᱱᱠᱷᱟᱱ ᱱᱤᱛ ᱫᱚ ᱦᱟᱸᱜ ᱵᱟᱝᱟ, ᱱᱤᱛ ᱫᱚ ᱱᱚᱰᱮ ᱜᱮ ᱠᱟᱹᱴᱤᱡ ᱛᱤᱥ ᱦᱚᱸ ᱵᱟᱝ ᱞᱟᱜᱟ ᱦᱚᱪᱚ ᱦᱩᱭ ᱞᱮᱱᱟ᱾ ᱛᱮᱦᱮᱧ ᱩᱛᱟᱹᱨ ᱯᱷᱟᱥᱴ ᱴᱟᱭᱤᱢ ᱤᱧ ᱡᱚᱴᱮᱫ ᱦᱚᱪᱚ ᱟᱫᱮᱭᱟ, ᱢᱮᱱᱫᱚ ᱱᱚᱜᱼᱚᱭ ᱱᱚᱣᱟ ᱥᱴᱤᱭᱟᱨᱤᱝ ᱯᱷᱟᱥᱴ ᱴᱟᱭᱤᱢ ᱦᱟᱸᱜ ᱮ ᱡᱚᱴᱮᱫ ᱠᱟᱜᱼᱟᱭ ᱛᱮᱦᱮᱧ᱾ ᱛᱚ ᱯᱷᱟᱥᱴ ᱴᱟᱭᱤᱢ ᱦᱤᱥᱟᱹᱵ ᱛᱮ ᱯᱷᱟᱥᱴ ᱴᱟᱭᱤᱢ ᱮᱠᱥᱯᱤᱨᱤᱭᱮᱱᱥ ᱮ ᱧᱟᱢ ᱠᱮᱜᱼᱟ, ᱱᱟᱥᱮᱱᱟᱜ ᱜᱟᱱ ᱢᱟ ᱦᱟᱸᱜ ᱮ ᱴᱷᱤᱠᱟᱹ ᱠᱮᱜᱼᱟ ᱚᱠᱟ ᱞᱮᱠᱟᱭ ᱫᱟᱹᱲᱮᱜᱼᱟ, ᱪᱮᱫ ᱞᱮᱠᱟ ᱱᱚᱣᱟ ᱥᱴᱤᱭᱟᱨᱤᱝ ᱠᱚ ᱟᱹᱪᱩᱨ ᱦᱩᱭᱩᱜ ᱠᱟᱱᱟ᱾ ᱦᱮᱸ᱾ ᱚᱠᱟᱨᱮ ᱤᱭᱟᱹ ᱚᱱᱟ ᱯᱤᱡ ᱯᱤᱧᱟᱜ ᱫᱚ ᱛᱟᱦᱮᱱᱟ? ᱯᱤᱡ ᱯᱤᱧᱟᱜ ᱠᱚ ᱦᱮᱱᱟᱜᱼᱟ, ᱯᱤᱡ ᱯᱤᱧᱟᱜ ᱠᱚ ᱟᱹᱰᱤ ᱥᱩᱨ ᱨᱮᱜᱮ ᱦᱮᱱᱟᱜᱼᱟ᱾ ᱚᱱᱮ ᱚᱱᱟ ᱜᱮ, ᱚᱱᱮ ᱚᱱᱟ ᱜᱮ, ᱚᱱᱮ ᱚᱱᱟ ᱜᱮ ᱚᱛᱟ᱾ ᱩᱠᱩᱨᱤᱡ? ᱛᱟᱞᱟ ᱨᱮᱱᱟᱜ ᱜᱮ᱾ ᱱᱚᱣᱟ? ᱦᱮᱸ, ᱦᱮᱸ᱾ ᱚᱸᱰᱮ ᱜᱮ, ᱚᱱᱟ ᱤᱭᱟᱹ ᱥᱴᱤᱭᱟᱨᱤᱝ ᱥᱟᱵ ᱛᱩᱞᱩᱡ ᱜᱮ ᱚᱱᱟ ᱫᱚᱠᱚ ᱚᱛᱟᱭᱟ᱾ ᱟᱪᱪᱷᱟ᱾ ᱚᱱᱠᱟᱢ ᱥᱟᱵ ᱠᱟᱜᱼᱟ, ᱦᱳᱭ, ᱦᱳᱭ, ᱦᱳᱭ᱾ ᱵᱟᱥ, ᱵᱟᱥ, ᱵᱟᱥ᱾ ᱚ, ᱟᱪᱪᱷᱟ᱾ ᱚᱱᱟ ᱵᱟᱠᱷᱨᱟ ᱛᱮ ᱵᱷᱮᱜᱟᱨ ᱛᱤ ᱡᱩᱫᱤ ᱪᱟᱞᱟᱜᱼᱟ, ᱚᱱᱟ ᱚᱥᱩᱵᱤᱫᱷᱟ ᱥᱮ᱾ ᱚᱱᱮ ᱚᱱᱠᱟ ᱦᱩᱭᱱᱟ᱾ ᱛᱚ ᱢᱚᱴᱟᱢᱩᱴᱤ ᱜᱟᱹᱰᱤ ᱞᱟᱜᱟ ᱜᱟᱱ ᱠᱮᱜ ᱟᱢ ᱦᱟᱸᱜ, ᱦᱮᱸ? ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱵᱷᱤᱰᱤᱭᱳ ᱟᱹᱰᱤ ᱜᱟᱱ ᱡᱷᱟᱹᱞᱚᱜᱼᱟ ᱦᱟᱸᱜ ᱵᱟᱠᱷᱟᱡ, ᱦᱮᱸ? ᱦᱳᱭ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧ ᱱᱚᱣᱟ ᱜᱟᱹᱰᱤ ᱞᱟᱜᱟ ᱵᱷᱤᱰᱤᱭᱳ ᱡᱟᱦᱟᱸ ᱵᱮᱱᱟᱣ ᱨᱮᱱᱟᱜ ᱛᱟᱦᱮᱸ ᱠᱟᱱᱟ, ᱧᱮᱞ ᱦᱚᱪᱚ ᱠᱮᱫ ᱯᱮᱭᱟᱞᱤᱧ᱾ ᱦᱳᱭ᱾ ᱛᱚ ᱱᱤᱝᱠᱟᱹ ᱜᱮ ᱛᱚᱵᱮ ᱛᱮᱦᱮᱧᱟᱜ ᱵᱷᱤᱰᱤᱭᱳ ᱫᱚ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾